ᱥᱚᱢᱟᱡᱽ ᱨᱮᱫᱚ ᱢᱟᱱᱮ ᱟᱹᱰᱤ ᱠᱤᱪᱷᱩ ᱟᱵᱚ ᱥᱚᱢᱟᱡᱽ ᱨᱮᱱᱟᱜ ᱟᱹᱨᱤᱪᱟᱹᱞᱤ, ᱢᱟᱱᱮ ᱮᱴᱟᱜ ᱥᱚᱢᱟᱡᱽ ᱨᱮᱱᱟᱜ ᱚᱨᱥᱚᱝ ᱵᱚᱞᱚ ᱟᱠᱟᱱᱟ᱾ ᱟᱪᱪᱷᱟ᱾ ᱦᱮᱸ ᱥᱮ? ᱡᱮᱢᱚᱱ ᱦᱚᱨᱤᱵᱚᱞ᱾ ᱟᱵᱚ ᱱᱚᱣᱟ ᱴᱚᱴᱷᱟ ᱮᱨᱤᱭᱟ ᱠᱚᱨᱮ ᱫᱚ ᱦᱚᱨᱤᱵᱚᱞ ᱠᱚ ᱞᱟᱹᱭ ᱦᱚᱪᱚᱭᱮᱫᱟ, ᱚᱱᱟ ᱦᱟᱲᱟᱢ ᱠᱚᱦᱚᱧ ᱟᱸᱡᱚᱢᱮᱫ ᱠᱚᱣᱟ ᱦᱚᱨᱤᱵᱚᱞ᱾ ᱟᱪᱪᱷᱟ᱾ ᱠᱤᱱᱛᱩ ᱟᱵᱚ ᱡᱩᱫᱤ ᱩᱲᱤᱥᱥᱟᱢ ᱞᱟᱹᱭᱟ, ᱡᱷᱟᱲᱠᱷᱚᱸᱰᱮᱢ ᱞᱟᱹᱭᱟ, ᱩᱱᱠᱩ ᱫᱚ ᱦᱤᱨᱞᱟᱹ ᱢᱟᱨᱟᱝ ᱵᱩᱨᱩ ᱠᱚ ᱨᱚᱲ ᱦᱚᱪᱚᱭᱮᱫᱟ᱾ ᱟᱪᱪᱷᱟ᱾ ᱛᱚ ᱟᱵᱚ ᱫᱚ ᱢᱟᱨᱟᱝ ᱵᱩᱨᱩ ᱦᱤᱨᱞᱟᱹ ᱠᱟᱱ ᱜᱮᱭᱟᱵᱚᱱ, ᱛᱚ ᱢᱟᱨᱟᱝ ᱵᱩᱨᱩ ᱦᱤᱨᱞᱟᱹ ᱜᱮ ᱢᱮᱱ ᱞᱟᱹᱠᱛᱤ ᱠᱟᱱᱟ᱾ ᱡᱚᱦᱟᱨ ᱜᱮ ᱥᱟᱱᱟᱢ ᱠᱚ᱾ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫ ᱜᱚᱢᱠᱮᱧ ᱧᱟᱢ ᱟᱠᱟᱫᱮᱭᱟ, ᱱᱩᱭ ᱥᱟᱞᱟᱜ ᱜᱮ ᱦᱟᱸᱜ ᱠᱷᱟᱱ ᱛᱮᱦᱮᱧᱟᱜ ᱵᱚᱱ ᱨᱚᱯᱚᱲᱟ, ᱜᱟᱞᱢᱟᱨᱟᱣ ᱟᱵᱚᱱ᱾ ᱟᱪᱪᱷᱟ ᱜᱚᱢᱠᱮ, ᱢᱟ ᱮᱱᱠᱷᱟᱱ ᱡᱚᱦᱟᱨ᱾ ᱤᱧ ᱯᱟᱦᱴᱟ ᱥᱮᱫ ᱠᱷᱚᱱᱟᱜ ᱡᱚᱦᱟᱨ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱦᱩᱭᱩᱜ ᱠᱟᱱᱟ ᱥᱚᱢᱵᱚᱨ ᱢᱩᱨᱢᱩ᱾ ᱟᱪᱪᱷᱟ, ᱟᱪᱪᱷᱟ ᱜᱚᱢᱠᱮ, ᱦᱚᱸᱜᱼᱚᱭ ᱡᱟᱦᱟᱸ ᱧᱮᱞᱚᱜ ᱠᱟᱱᱟ ᱟᱵᱚ ᱫᱤᱥᱚᱢ ᱨᱮ ᱱᱤᱛᱚᱜ ᱟᱵᱚ ᱟᱹᱫᱤᱵᱟᱹᱥᱤ ᱠᱚ ᱥᱮ ᱟᱵᱚ ᱥᱟᱱᱛᱟᱲ ᱦᱚᱯᱚᱱ ᱠᱚ ᱵᱟᱯᱞᱟ ᱨᱮ ᱥᱮ ᱜᱩᱡᱩᱜ ᱨᱮ ᱡᱟᱦᱟᱸ ᱦᱚᱸᱜᱼᱚᱭ ᱦᱩᱨᱤᱵᱚᱞ ᱵᱚᱱ ᱞᱟᱹᱭᱟ, ᱡᱮᱢᱚᱱ ᱢᱤᱫᱴᱤᱡ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱡᱚᱠᱷᱚᱱ ᱵᱚᱱ ᱵᱟᱯᱞᱟᱭᱮᱫ ᱠᱤᱱᱟᱹ, ᱦᱚᱸᱜᱼᱚᱭ ᱡᱟᱦᱟᱸ ᱥᱤᱸᱫᱽᱨᱟᱹᱫᱟᱱ ᱥᱚᱢᱚᱭ ᱡᱟᱦᱟᱸᱭ ᱡᱚᱠᱷᱚᱱᱮ ᱥᱤᱸᱫᱩᱨᱟᱭᱟ, ᱦᱚᱸᱜᱼᱚ ᱱᱟ ᱡᱟᱦᱟᱸ ᱦᱩᱨᱤᱵᱚᱞ, ᱦᱚᱸᱜᱼᱚ ᱱᱟ ᱞᱟᱹᱭ ᱛᱤᱱᱟᱹᱜ ᱡᱚᱛᱷᱟᱛᱟ? ᱛᱚ ᱱᱚᱣᱟ ᱠᱚ ᱠᱟᱛᱷᱟ ᱫᱚ ᱛᱤᱱᱟᱹᱜ ᱡᱚᱛᱷᱟᱛᱟ, ᱛᱚ ᱢᱟᱱᱮ ᱟᱵᱚ ᱥᱚᱢᱟᱡᱽ ᱨᱮᱫᱚ ᱢᱟᱱᱮ ᱟᱹᱰᱤ ᱠᱤᱪᱷᱩ ᱟᱵᱚ ᱥᱚᱢᱟᱡᱽ ᱨᱮᱱᱟᱜ ᱟᱹᱨᱤᱪᱟᱹᱞᱤ, ᱢᱟᱱᱮ ᱮᱴᱟᱜ ᱥᱚᱢᱟᱡᱽ ᱨᱮᱱᱟᱜ ᱚᱨᱥᱚᱝ ᱵᱚᱞᱚ ᱟᱠᱟᱱᱟ᱾ ᱟᱪᱪᱷᱟ᱾ ᱦᱮᱸ ᱥᱮ? ᱡᱮᱢᱚᱱ ᱦᱚᱨᱤᱵᱚᱞ᱾ ᱟᱵᱚ ᱱᱚᱣᱟ ᱴᱚᱴᱷᱟ ᱮᱨᱤᱭᱟ ᱠᱚᱨᱮ ᱫᱚ ᱦᱚᱨᱤᱵᱚᱞ ᱠᱚ ᱞᱟᱹᱭ ᱦᱚᱪᱚᱭᱮᱫᱟ, ᱚᱱᱟ ᱦᱟᱲᱟᱢ ᱠᱚᱦᱚᱧ ᱟᱸᱡᱚᱢᱮᱫ ᱠᱚᱣᱟ ᱦᱚᱨᱤᱵᱚᱞ᱾ ᱟᱪᱪᱷᱟ᱾ ᱠᱤᱱᱛᱩ ᱟᱵᱚ ᱡᱩᱫᱤ ᱩᱲᱤᱥᱥᱟᱢ ᱞᱟᱹᱭᱟ, ᱡᱷᱟᱲᱠᱷᱚᱸᱰᱮᱢ ᱞᱟᱹᱭᱟ, ᱩᱱᱠᱩ ᱫᱚ ᱦᱤᱨᱞᱟᱹ ᱢᱟᱨᱟᱝ ᱵᱩᱨᱩ ᱠᱚ ᱨᱚᱲ ᱦᱚᱪᱚᱭᱮᱫᱟ᱾ ᱟᱪᱪᱷᱟ᱾ ᱛᱚ ᱟᱵᱚ ᱫᱚ ᱢᱟᱨᱟᱝ ᱵᱩᱨᱩ ᱦᱤᱨᱞᱟᱹ ᱠᱟᱱ ᱜᱮᱭᱟᱵᱚᱱ, ᱛᱚ ᱢᱟᱨᱟᱝ ᱵᱩᱨᱩ ᱦᱤᱨᱞᱟᱹ ᱜᱮ ᱢᱮᱱ ᱞᱟᱹᱠᱛᱤ ᱠᱟᱱᱟ᱾ ᱛᱚ ᱦᱚᱨᱤᱵᱚᱞ ᱫᱚ ᱢᱮᱱ ᱩᱪᱤᱛ ᱫᱚ ᱵᱟᱝ ᱠᱟᱱᱟ, ᱦᱚᱨᱤᱵᱚᱞ ᱫᱚ ᱦᱤᱱᱫᱩ ᱠᱚᱣᱟᱜ ᱠᱟᱱᱟ, ᱦᱮᱸ ᱥᱮ? ᱵᱟᱵᱟ, ᱱᱚᱰᱮ ᱱᱩᱠᱩ ᱥᱟᱹᱨᱤ ᱫᱷᱚᱨᱚᱢ ᱡᱟᱦᱟᱸ ᱛᱤᱱᱟᱹᱜ ᱟᱵᱚᱨᱮᱱ ᱢᱮᱱᱟᱜ ᱠᱚᱣᱟ, ᱱᱩᱠᱩ ᱜᱩᱨᱩ ᱵᱟᱵᱟ ᱠᱚ, ᱱᱩᱠᱩ ᱡᱟᱦᱟᱸ ᱡᱩᱠᱛᱤ ᱠᱚ ᱩᱫᱩᱜ ᱮᱫᱟ ᱡᱮ ᱦᱩᱨ ᱦᱩᱨ ᱠᱷᱚᱱ ᱦᱩᱨᱤ, ᱡᱟᱦᱟᱸ ᱟᱵᱚ ᱫᱷᱟᱹᱨᱛᱤ ᱯᱩᱨᱤ ᱡᱟᱦᱟᱸ ᱟᱹᱪᱩᱨᱚᱜ ᱠᱟᱱᱟ, ᱥᱮ ᱦᱚᱨᱮ ᱦᱩᱨ ᱦᱩᱨ ᱠᱷᱚᱱ ᱦᱩᱨᱤ, ᱦᱚᱨ ᱡᱟᱦᱟᱸᱭ ᱩᱫᱩᱜ ᱩᱱᱤᱜᱮ ᱦᱩᱨᱤ᱾ ᱟᱫᱚ ᱦᱚᱸᱜᱼᱚ ᱱᱟ ᱠᱟᱛᱷᱟ ᱡᱟᱦᱟᱸ, ᱢᱟᱱᱮ, ᱪᱮᱫ ᱮᱢ ᱞᱟᱹᱭᱟ ᱱᱚᱣᱟ ᱤᱫᱤ ᱠᱟᱛᱮ? ᱢᱟᱱᱮ ᱟᱹᱰᱤ ᱨᱚᱠᱚᱢ ᱡᱩᱠᱛᱤ ᱡᱟᱦᱟᱸ ᱠᱚ ᱠᱷᱟᱲᱟᱭᱮᱫᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱟᱨᱮ ᱱᱤᱛᱚᱝ ᱫᱚ ᱟᱡ, ᱚᱱᱮᱧ ᱞᱟᱹᱭ ᱠᱮᱜᱼᱟ, ᱢᱟᱱᱮ ᱩᱱᱤ ᱟᱡ ᱡᱩᱠᱛᱤ ᱟᱫᱮᱭᱟ, ᱦᱩᱨ ᱦᱩᱨ ᱠᱷᱚᱱ ᱦᱩᱨᱤ ᱦᱩᱭᱩᱜ ᱠᱟᱱᱟ᱾ ᱦᱮᱸ ᱥᱮ, ᱦᱩᱨ ᱦᱩᱨ ᱠᱷᱚᱱ ᱦᱩᱨᱤ ᱵᱚᱞ, ᱟᱫᱚ ᱵᱚᱱ ᱞᱟᱹᱭᱫᱟ ᱦᱩᱨ ᱦᱩᱨ, ᱟᱨᱮ ᱦᱩᱨ ᱦᱩᱨ ᱠᱷᱚᱱ ᱦᱩᱨᱤ ᱫᱚ ᱦᱩᱨᱤᱱᱟᱢ, ᱫᱤᱠᱩ ᱠᱚ ᱞᱟᱹᱭᱟ ᱦᱩᱨᱤᱱᱟᱢ᱾ ᱟᱨᱮ ᱦᱩᱨᱤ ᱵᱚᱞ, ᱦᱩᱨᱤ ᱵᱚᱞ ᱠᱚ ᱞᱟᱹᱭᱟ, ᱥᱟᱨᱟᱫᱤᱱ ᱦᱩᱨᱤᱱᱟᱢ ᱠᱚ ᱠᱚᱨᱟᱣᱟ᱾ ᱛᱟᱦᱞᱮ ᱩᱱᱠᱩ ᱫᱚ ᱛᱟᱦᱞᱮ ᱚᱠᱟ ᱠᱷᱚᱱ, ᱪᱮᱫ ᱠᱷᱚᱱ ᱠᱚ ᱟᱹᱜᱩ ᱠᱮᱫᱟ ᱦᱩᱨᱤᱱᱟᱢ ᱫᱚ? ᱛᱟᱦᱞᱮ ᱟᱢ ᱫᱚ ᱦᱩᱨ ᱦᱩᱨ ᱠᱷᱚᱱ ᱦᱩᱨᱤ ᱵᱚᱞ ᱠᱮᱫᱟᱢ, ᱛᱟᱦᱞᱮ ᱦᱩᱨᱤᱱᱟᱢ ᱫᱚ ᱩᱱᱤ ᱚᱠᱟ ᱠᱷᱚᱱ? ᱚᱱᱟ ᱵᱟᱰᱟᱭ ᱫᱚᱨᱠᱟᱨ ᱠᱟᱱ ᱛᱟᱢᱟ᱾ ᱛᱟᱦᱞᱮ ᱟᱢ ᱫᱚ ᱩᱱᱤ ᱟᱢ ᱚᱨ ᱵᱟᱭ ᱠᱟᱣᱱᱮᱫ ᱛᱮ ᱟᱫᱚ ᱱᱤᱛᱚᱝ ᱞᱟᱹᱭ ᱫᱟ ᱵᱟᱝᱢᱟ ᱦᱩᱨ ᱦᱩᱨ ᱠᱷᱚᱱ ᱦᱩᱨᱤ ᱞᱮ ᱞᱟᱹᱭ ᱦᱚᱪᱚᱭᱮᱫᱟ, ᱦᱩᱨᱤ ᱵᱚᱞ ᱞᱮ ᱞᱟᱹᱭ ᱦᱚᱪᱚᱭᱮᱫᱟ᱾ ᱟᱞᱮ ᱦᱩᱨᱤ ᱵᱚᱞ ᱢᱟ, ᱩᱱᱤ ᱢᱟ ᱦᱩᱨᱤ ᱫᱚ ᱩᱱᱠᱩ ᱨᱮᱱ ᱵᱚᱸᱜᱟ ᱠᱟᱱᱟᱭ ᱛᱚ᱾ ᱠᱤᱱᱛᱩ ᱟᱵᱚᱨᱮᱱ ᱫᱚ ᱦᱩᱨᱤ ᱫᱚ ᱵᱚᱸᱜᱟ ᱫᱚ ᱵᱟᱝ ᱠᱟᱱᱟᱭ ᱛᱚ, ᱵᱟᱹᱱᱩᱜ ᱠᱟᱫᱮᱭᱟ ᱛᱚ᱾ ᱟᱫᱚ ᱩᱱᱤ ᱟᱢ ᱚᱨ ᱵᱟᱭ ᱠᱟᱣᱱᱮᱫ ᱛᱮ ᱱᱤᱛᱚᱝ ᱞᱟᱹᱭ ᱫᱟ ᱤᱧᱟᱹᱜ ᱠᱟᱱ ᱜᱮᱭᱟ᱾ ᱟᱪᱪᱷᱟ, ᱱᱚᱝᱠᱟ ᱠᱤ ᱟᱵᱚ ᱥᱟᱶᱛᱟ ᱨᱮ ᱥᱮ ᱟᱵᱚᱣᱟᱜ ᱵᱚᱸᱜᱟ ᱠᱷᱚᱱ ᱠᱚᱨᱮ ᱧᱮᱞ ᱟᱠᱟᱱᱟ ᱡᱮ ᱦᱩᱨᱤ ᱢᱮᱱᱛᱮ ᱢᱤᱫᱴᱟᱝ ᱡᱟᱦᱟᱸᱭ ᱵᱚᱱ ᱵᱚᱸᱜᱟ ᱵᱟᱝ, ᱵᱟᱝ, ᱚᱱᱟ ᱠᱚ ᱠᱷᱚᱱ ᱫᱚ ᱵᱟᱹᱱᱩᱜᱼᱟ᱾ ᱚᱱᱟ ᱠᱚᱫᱚ ᱟᱵᱚ ᱵᱚᱱ ᱚᱨ ᱵᱟᱭ ᱠᱟᱣᱱᱮ, ᱩᱱᱠᱩᱣᱟᱜ ᱧᱮᱞ ᱠᱟᱛᱮ ᱟᱵᱚ ᱵᱚᱱ ᱚᱨ ᱵᱟᱭ ᱠᱟᱣᱱᱮᱜᱼᱟ᱾ ᱚᱱᱟ ᱫᱚ ᱢᱟᱱᱮ ᱩᱱᱠᱩ ᱦᱩᱨᱤ ᱵᱚᱞ, ᱦᱩᱨᱤ ᱵᱚᱞ ᱥᱟᱨᱟᱫᱤᱱ ᱠᱚ ᱧᱩᱛᱩᱢᱟ, ᱟᱫᱚ ᱟᱵᱚ ᱦᱩᱨᱤ ᱵᱚᱞ ᱟᱹᱰᱤ ᱥᱚᱦᱚᱡ ᱛᱮᱵᱚᱱ ᱨᱚᱲ ᱜᱚᱫ ᱠᱟᱜ ᱠᱟᱱᱟ, ᱞᱟᱹᱭ ᱜᱚᱫ ᱠᱟᱜ ᱠᱟᱱᱟ ᱵᱚᱱ᱾ ᱟᱫᱚ ᱵᱷᱟᱜᱮ ᱴᱷᱤᱠ ᱛᱚᱲᱚᱜ ᱠᱟᱱᱟ, ᱚᱱᱟ ᱥᱟᱞᱟᱜ ᱢᱮᱥᱟᱜ ᱠᱟᱱ ᱛᱟᱵᱚᱱᱟ᱾ ᱟᱪᱪᱷᱟ᱾ ᱩᱱᱠᱩ ᱞᱮᱠᱟ, ᱦᱮᱸ ᱥᱮ? ᱟᱫᱚ ᱚᱱᱟ ᱠᱟᱨᱚᱱ ᱛᱮ ᱱᱤᱛᱚᱝ ᱠᱚ ᱞᱟᱹᱭ ᱦᱚᱪᱚᱭᱮᱫ ᱛᱟᱵᱚᱱᱟ, ᱵᱟᱝᱢᱟ ᱟᱵᱚᱣᱟᱜ ᱠᱟᱱ ᱜᱮᱭᱟ, ᱱᱚᱣᱟ ᱠᱷᱚᱱ ᱱᱚᱣᱟ ᱫᱚ ᱦᱮᱡ ᱠᱟᱱᱟ᱾ ᱟᱪᱪᱷᱟ, ᱱᱚᱰᱮ ᱟᱨᱦᱚᱸ ᱧᱮᱞᱚᱜ ᱠᱟᱱᱟ ᱡᱮ ᱦᱚᱸᱜᱼᱚᱭ ᱵᱟᱯᱞᱟ ᱨᱮᱦᱚᱸ ᱱᱚᱝᱠᱟᱱᱟᱜ ᱟᱸᱡᱚᱢᱚᱜᱼᱟ, ᱥᱮ ᱜᱚᱡ ᱜᱩᱨ ᱞᱮᱱᱠᱷᱟᱱ ᱡᱚᱠᱷᱚᱱ ᱟᱵᱚ ᱢᱟᱹᱲᱜᱷᱟᱹᱴᱤ ᱵᱚᱱ ᱤᱫᱤᱭᱮᱭᱟ, ᱡᱟᱦᱟᱸ ᱟᱵᱚ ᱡᱟᱦᱟᱸᱭ ᱜᱚᱡ ᱟᱠᱟᱱᱟ, ᱩᱱ ᱥᱚᱢᱚᱭ ᱦᱚᱸᱧ ᱟᱸᱡᱚᱢ ᱟᱠᱟᱫᱟ ᱡᱮ ᱱᱚᱝᱠᱟ ᱦᱩᱨᱤ ᱵᱚᱞ ᱠᱚ ᱞᱟᱹᱭᱟ᱾ ᱟᱫᱚ ᱠᱤ ᱱᱚᱣᱟ ᱵᱟᱯᱞᱟ ᱨᱮ ᱟᱨ ᱱᱚᱰᱮ ᱵᱟᱱᱟᱨ ᱴᱷᱮᱱ ᱜᱮ ᱱᱚᱝᱠᱟᱱᱟᱜ ᱦᱩᱨᱤ ᱨᱮᱭᱟᱜ ᱠᱟᱛᱷᱟ ᱦᱤᱡᱩᱜ ᱠᱟᱱᱟ᱾ ᱟᱫᱚ ᱱᱚᱣᱟ ᱤᱫᱤ ᱠᱟᱛᱮ ᱪᱮᱫ ᱮᱢ ᱞᱟᱹᱭᱟ? ᱟᱫᱚ ᱱᱚᱣᱟ ᱫᱚ ᱚᱨ ᱵᱟᱭ ᱠᱟᱣᱱᱮᱜᱼᱟ ᱠᱚ ᱛᱚ᱾ ᱟᱪᱪᱷᱟ᱾ ᱵᱟᱯᱞᱟ ᱨᱮᱦᱚᱸ ᱟᱫᱚ ᱩᱱᱠᱩ ᱦᱚᱸ ᱩᱱ ᱥᱚᱢᱚᱭ ᱛᱚ ᱚᱱᱠᱟ ᱠᱚ ᱞᱟᱹᱭ ᱠᱟᱫᱟ᱾ ᱟᱨ ᱩᱱᱠᱩ ᱟᱸᱡᱚᱢ ᱠᱟᱛᱮ ᱱᱩᱠᱩ ᱠᱚ ᱞᱟᱹᱭᱟ, "ᱛᱳᱫᱮᱨ ᱢᱚᱛᱚᱱᱴᱟ ᱟᱢᱟᱫᱮᱨᱚ", ᱦᱮᱸ ᱥᱮ, "ᱟᱢᱟᱫᱮᱨᱚ ᱛᱳᱫᱮᱨ ᱢᱚᱛᱚᱱᱴᱟ", ᱟᱫᱚ ᱚᱱᱮ ᱚᱱᱠᱟ ᱟᱵᱚ ᱦᱚᱲ ᱫᱚ ᱟᱫᱚ ᱠᱚ ᱞᱟᱹᱭᱫᱟ, "ᱦᱮᱸ ᱛᱚ, ᱩᱱᱠᱩ ᱞᱮᱠᱟ ᱜᱮ ᱟᱵᱚ ᱦᱚᱸ᱾" ᱟᱪᱪᱷᱟ᱾ ᱚᱱᱠᱟ ᱟᱹᱰᱤ ᱡᱟᱭᱜᱟ ᱨᱤᱧ ᱟᱸᱡᱚᱢ ᱟᱠᱟᱫ ᱠᱚᱣᱟ, ᱵᱟᱢᱲᱮ ᱠᱚᱠᱚ ᱞᱟᱹᱭᱟ, "ᱛᱚᱨᱟ ᱦᱩᱞᱩᱫᱴᱟ ᱢᱟᱠᱷᱩᱥ?" ᱦᱮᱸ᱾ ᱦᱩᱞᱩᱫ ᱛᱮᱞ ᱫᱚ ᱦᱚᱸ, ᱟᱫᱚ ᱟᱵᱚ ᱥᱟᱱᱛᱟᱲ ᱢᱟᱱᱮ ᱢᱟᱛᱟᱞ ᱥᱟᱱᱛᱟᱲ ᱛᱚ, ᱦᱮᱸ, ᱟᱞᱮ ᱦᱚᱸᱞᱮ ᱚᱡᱚᱜ ᱜᱮᱭᱟ᱾ ᱟᱫᱚ ᱞᱮ ᱛᱳᱫᱮᱨ ᱢᱚᱛᱚᱱᱴᱟᱭ ᱟᱢᱟᱫᱮᱨᱚ᱾ ᱟᱪᱪᱷᱟ, ᱵᱩᱡᱽ ᱫᱟᱢ? ᱚᱱᱠᱟ ᱠᱷᱚᱱ ᱟᱫᱚ ᱛᱳᱫᱮᱨ ᱢᱚᱛᱚᱱᱴᱟ ᱠᱟᱱᱟ ᱟᱨᱠᱤ ᱟᱵᱚᱣᱟᱜ ᱥᱚᱢᱟᱡᱽ ᱨᱮ᱾ ᱟᱪᱪᱷᱟ, ᱱᱚᱰᱮ ᱡᱟᱦᱟᱸᱭ ᱜᱚᱡ ᱜᱩᱨ ᱟᱠᱟᱱ ᱛᱟᱵᱚᱱᱟ, ᱡᱟᱦᱟᱸᱭ ᱱᱤᱛᱚᱜ ᱢᱟᱹᱲᱜᱷᱟᱹᱴᱤ ᱥᱮᱱ ᱠᱟᱛᱮ ᱟᱹᱰᱤ ᱜᱮ ᱠᱚ ᱨᱟᱯᱟᱜᱮᱫ ᱠᱚᱣᱟ, ᱥᱮ ᱟᱹᱰᱤ ᱠᱚ ᱛᱚᱯᱟᱭᱮᱫ ᱠᱚᱣᱟ, ᱥᱮ ᱦᱚᱸᱜᱼᱚ ᱱᱟ ᱟᱹᱰᱤ ᱠᱤᱪᱷᱩ ᱟᱵᱚ ᱫᱚ ᱠᱚ ᱞᱟᱹᱭᱫᱟ ᱟᱞᱮᱭᱟᱜ ᱫᱚ ᱡᱷᱚᱛᱚ ᱜᱮ ᱪᱟᱞᱟᱜᱼᱟ᱾ ᱟᱫᱚ ᱱᱚᱣᱟ ᱤᱫᱤ ᱠᱟᱛᱮᱫ ᱚᱠᱟᱴᱟᱜ ᱴᱷᱤᱠ ᱛᱟᱵᱚᱱᱟ, ᱱᱚᱣᱟ ᱡᱮ ᱦᱚᱸᱜᱼᱚᱭ ᱨᱟᱯᱟᱜ ᱥᱮ ᱛᱚᱯᱟ? ᱟᱵᱚ ᱥᱚᱢᱟᱡᱽ ᱨᱮᱫᱚ ᱯᱟᱹᱦᱤᱞ ᱥᱮᱫᱟᱭ ᱠᱚᱫᱚᱧ ᱟᱸᱡᱚᱢ ᱟᱠᱟᱫ ᱠᱚᱣᱟ ᱵᱟᱝᱢᱟ ᱟᱵᱚ ᱫᱚᱵᱚᱱ ᱛᱚᱯᱟ ᱠᱚᱜᱮᱭᱟ᱾ ᱟᱪᱪᱷᱟ᱾ ᱛᱚ ᱱᱤᱛᱚᱝ ᱫᱚ ᱚᱱᱮ ᱮᱴᱟᱜ ᱥᱚᱢᱟᱡᱟᱜ ᱵᱚᱱ ᱚᱨ ᱵᱟᱭ ᱡᱚᱱᱚᱜ ᱠᱟᱱᱟ, ᱦᱤᱱᱫᱩ ᱠᱚᱣᱟᱜ᱾ ᱟᱫᱚ ᱦᱤᱱᱫᱩ ᱚᱨᱥᱚᱝ ᱨᱮ ᱢᱮᱱᱟᱜ ᱟᱠᱟᱫ ᱵᱚᱱᱟ, ᱟᱫᱚ ᱦᱤᱱᱫᱩ ᱞᱮᱠᱟᱜᱮ ᱱᱤᱛᱚᱝ ᱫᱚ ᱟᱵᱚ ᱦᱚᱸᱵᱚᱱ ᱨᱟᱯᱟᱜ ᱮᱫ ᱠᱚᱣᱟ᱾ ᱚᱫᱷᱤᱠᱟᱝᱥᱚ ᱴᱚᱴᱷᱟ ᱨᱮ ᱯᱨᱚᱛᱤᱴᱤ ᱯᱚᱨᱤᱵᱟᱨ ᱨᱮᱜᱮ ᱨᱟᱯᱟᱜ ᱮᱫ ᱠᱚᱣᱟ ᱜᱮ ᱵᱮᱥᱤᱨ ᱵᱷᱟᱜᱽ᱾ ᱯᱟᱹᱦᱤᱞ ᱫᱚ ᱠᱤᱱᱛᱩ ᱠᱚ ᱤᱭᱟᱹ ᱠᱟᱫ ᱜᱮᱭᱟ, ᱛᱚᱯᱟ ᱠᱟᱫ ᱜᱮᱭᱟ ᱠᱚ᱾ ᱟᱵᱚ ᱥᱚᱢᱟᱡᱽ ᱨᱮᱫᱚ ᱢᱚᱪᱟ ᱥᱮᱸᱜᱮᱞ ᱠᱟᱛᱷᱟ ᱫᱚᱧ ᱟᱸᱡᱚᱢ ᱟᱹᱜᱩ ᱟᱠᱟᱫ ᱠᱚᱣᱟ, ᱢᱚᱪᱟ ᱨᱮ ᱚᱠᱚᱭ ᱥᱮᱸᱜᱮᱞ ᱤᱧᱟᱹ, ᱠᱚᱲᱟ ᱜᱤᱫᱽᱨᱟᱹ ᱵᱟᱹᱱᱩᱜ ᱠᱟᱫᱮ ᱛᱤᱧᱟᱹ, ᱢᱚᱪᱟ ᱨᱮᱫᱚ ᱚᱠᱚᱭ ᱥᱮᱸᱜᱮᱞ ᱤᱧᱟᱹ᱾ ᱟᱫᱚ ᱟᱵᱚ ᱥᱚᱢᱟᱡᱽ ᱨᱮᱫᱚ ᱵᱟᱝ ᱫᱚ ᱥᱮᱸᱜᱮᱞ ᱟᱠᱚ ᱥᱮ ᱵᱟᱠᱚ ᱥᱮᱸᱜᱮᱞ ᱟᱠᱚᱣᱟ, ᱩᱱᱟᱹᱜ ᱴᱟ ᱫᱚ ᱵᱟᱹᱧ ᱵᱟᱲᱟᱭᱟ, ᱛᱚᱵᱮ ᱥᱮᱸᱜᱮᱞ ᱤᱧ ᱧᱮᱞ ᱟᱹᱜᱩ ᱟᱠᱟᱫ ᱠᱚᱣᱟ᱾ ᱟᱪᱪᱷᱟ᱾ ᱦᱮᱸ ᱥᱮ, ᱥᱮᱸᱜᱮᱞ ᱟᱠᱚ ᱠᱚ, ᱛᱚ ᱧᱮᱞ ᱟᱹᱜᱩ ᱦᱩᱭ ᱠᱟᱱᱟ, ᱢᱚᱪᱟ ᱨᱮᱠᱚ ᱥᱮᱸᱜᱮᱞ ᱠᱟᱛᱮ ᱨᱮᱦᱚᱸ ᱠᱚ ᱢᱟᱱᱮ ᱛᱚᱯᱟ ᱟᱠᱟᱫ ᱠᱚᱜᱮᱭᱟ ᱠᱚ᱾ ᱢᱟᱱᱮ ᱤᱧ ᱫᱟᱫᱩ ᱫᱚᱞᱮ ᱛᱚᱯᱟ ᱟᱠᱟᱫᱮᱭᱟ᱾ ᱢᱮᱱᱠᱷᱟᱱ ᱟᱵᱚ ᱱᱤᱛᱚᱜ ᱧᱮᱞ ᱢᱮ, ᱡᱩᱫᱤ ᱟᱵᱚ ᱱᱚᱝᱠᱟ ᱜᱮᱵᱚᱱ ᱠᱟᱹᱢᱤ ᱤᱫᱤᱭᱟ, ᱱᱚᱣᱟ ᱦᱚᱸ ᱟᱵᱚ ᱛᱩᱞᱟᱹᱡᱚᱠᱷᱟ ᱥᱮ ᱟᱵᱚ ᱵᱩᱡᱷᱟᱹᱣ ᱨᱮᱱᱟᱜ ᱞᱟᱹᱠᱛᱤ ᱦᱚᱸ ᱢᱮᱱᱟᱜᱼᱟ᱾ ᱡᱮᱢᱚᱱ ᱱᱩᱠᱩ ᱡᱟᱦᱟᱸᱭ ᱱᱤᱛᱚᱜ ᱦᱤᱱᱫᱩ ᱢᱩᱥᱞᱤᱢ ᱱᱤᱛᱚᱜ ᱵᱚᱭᱦᱟ ᱵᱚᱭᱦᱟ ᱡᱟᱦᱟᱸ ᱠᱚ ᱞᱟᱹᱭ ᱮᱫᱟ, ᱩᱱᱠᱩᱣᱟᱜ ᱫᱤᱠ ᱫᱚ ᱵᱟᱨ ᱨᱚᱠᱚᱢ᱾ ᱦᱮᱸ, ᱱᱩᱭ ᱡᱩᱫᱤ ᱯᱩᱵ ᱥᱮᱫ ᱡᱚᱦᱟᱨ ᱠᱷᱟᱡ, ᱱᱩᱭ ᱯᱚᱥᱪᱤᱢ ᱥᱮᱫ ᱡᱚᱦᱟᱨᱟᱭ, ᱱᱩᱭ ᱡᱩᱫᱤ ᱱᱚᱛᱮ ᱛᱮ ᱚᱞ ᱠᱷᱟᱡ, ᱱᱩᱭ ᱱᱚᱛᱮ ᱛᱮ ᱚᱞᱟᱭ᱾ ᱢᱟᱱᱮ ᱦᱚᱸᱜᱼᱚ ᱱᱟ ᱱᱩᱠᱩᱣᱟᱜ ᱡᱟᱦᱟᱸ ᱥᱤᱥᱴᱮᱢ, ᱢᱮᱱᱠᱷᱟᱱ ᱟᱵᱚ ᱚᱱᱟ ᱥᱤᱥᱴᱮᱢ ᱫᱚ ᱱᱤᱛᱚᱜ ᱟᱵᱚ ᱫᱚ ᱵᱟᱱᱟᱨ ᱜᱮ ᱜᱟᱱᱚᱜ ᱛᱟᱵᱚᱱᱟ᱾ ᱱᱤᱛᱚᱜ ᱱᱚᱝᱠᱟ ᱟᱵᱚ ᱵᱚᱱ ᱠᱚᱨᱟᱣ ᱟᱹᱜᱩᱭᱮᱫᱟ, ᱢᱮᱱᱠᱷᱟᱱ ᱦᱚᱸᱜᱼᱚ ᱱᱟ ᱠᱚᱦᱚᱸ ᱟᱵᱚ ᱥᱚᱪᱮᱛᱚᱱ ᱥᱮ ᱪᱮᱸᱜᱷᱟ ᱫᱚᱨᱠᱟᱨ ᱛᱟᱵᱚᱱ᱾ ᱱᱤᱛᱚᱜ ᱟᱵᱚᱣᱟᱜ ᱡᱟᱦᱟᱸ ᱠᱟᱱᱟ, ᱟᱵᱚ ᱟᱞᱟᱜᱽ ᱥᱤᱥᱴᱮᱢ ᱛᱮ ᱟᱵᱚ ᱥᱟᱹᱦᱤ ᱡᱩᱦᱤ ᱱᱤᱛᱚᱜ ᱫᱚᱨᱠᱟᱨ ᱨᱮ ᱯᱟᱲᱟᱣ ᱟᱵᱚᱱ ᱠᱟᱱᱟ, ᱥᱮ ᱵᱟᱠᱷᱟᱡ ᱟᱵᱚᱣᱟᱜ ᱱᱤᱛᱚᱜ ᱫᱷᱚᱨᱚᱢ ᱨᱮᱱᱟᱜ ᱤᱭᱟᱹ ᱨᱮᱦᱚᱸ ᱟᱵᱚ ᱱᱚᱝᱠᱟᱱᱟᱜ ᱮᱴᱠᱮᱴᱚᱬᱮ ᱨᱮᱵᱚᱱ ᱯᱟᱲᱟᱜᱼᱟ᱾ ᱟᱫᱚ ᱱᱚᱣᱟ ᱤᱫᱤ ᱠᱟᱛᱮᱫ ᱟᱵᱚ ᱢᱟ ᱫᱤᱥᱚᱢ ᱨᱮᱱ ᱢᱮᱥᱮᱡᱽ ᱪᱮᱫ ᱮᱢ ᱮᱢᱟ ᱠᱚ ᱛᱟᱵᱚᱱᱟ? ᱛᱚ ᱟᱵᱚ ᱫᱚ ᱢᱤᱫᱴᱟᱝ ᱡᱤᱱᱤᱥ ᱫᱚ ᱦᱩᱭᱩᱜ ᱠᱟᱱᱟ, ᱢᱟᱱᱮ ᱡᱮᱢᱚᱱ ᱦᱤᱱᱫᱩ ᱢᱩᱥᱞᱤᱢ ᱠᱚ ᱞᱟᱹᱭ ᱦᱚᱪᱚᱭᱮᱫᱟ ᱟᱞᱮ ᱫᱚ ᱵᱷᱟᱭ ᱵᱷᱟᱭ ᱠᱟᱱᱟᱞᱮ, ᱠᱤᱱᱛᱩ ᱟᱵᱚ ᱥᱚᱢᱟᱡᱽ ᱨᱮᱱ ᱦᱚᱲ ᱜᱮᱛᱚ, ᱟᱵᱚ ᱜᱮᱛᱚ ᱵᱟᱵᱚᱱ ᱯᱚᱴᱟᱜ ᱠᱟᱱᱟ᱾ ᱟᱪᱪᱷᱟ᱾ ᱵᱟᱵᱚᱱ ᱯᱚᱴᱟᱜ ᱠᱟᱱᱟ, ᱵᱤᱵᱷᱤᱱᱱᱚ ᱨᱚᱠᱚᱢ ᱥᱚᱝᱜᱚᱴᱷᱚᱱ ᱵᱚᱱ ᱵᱮᱱᱟᱜ ᱡᱚᱱᱚᱜ ᱠᱟᱱᱟ᱾ ᱟᱢ ᱤᱧ ᱡᱩᱫᱤ ᱱᱤᱛᱚᱝ ᱟᱞᱟᱝ ᱠᱟᱛᱷᱟ ᱵᱟᱝ ᱯᱟᱱᱛᱮ ᱞᱮᱱᱠᱷᱟᱱ, ᱤᱧ ᱢᱤᱫᱴᱟᱝ ᱥᱚᱝᱜᱚᱴᱷᱚᱱ ᱤᱧ ᱵᱮᱱᱟᱣ ᱮᱱᱟ, ᱟᱢ ᱢᱤᱫᱴᱟᱝ ᱥᱚᱝᱜᱚᱴᱷᱚᱱ ᱨᱮᱢ ᱛᱟᱦᱮᱸᱭᱮᱱᱟ᱾ ᱦᱮᱸ ᱥᱮ? ᱤᱧ ᱱᱚᱣᱟ ᱟᱛᱳ ᱨᱮᱱ ᱫᱚ ᱤᱧ ᱦᱚᱭᱛᱳ ᱠᱟᱹᱴᱤᱡ ᱤᱧ ᱨᱚᱲ ᱤᱧ ᱵᱟᱰᱟᱭᱟ, ᱤᱧ ᱨᱮᱱ ᱟᱛᱳ ᱦᱚᱲ ᱫᱚᱠᱚ ᱤᱧᱟᱹᱜ ᱠᱟᱛᱷᱟ ᱛᱮᱠᱚ ᱫᱩᱲᱩᱵ ᱛᱤᱸᱜᱩᱜᱼᱟ, ᱵᱟᱹᱲᱤᱡ ᱠᱟᱛᱷᱟᱧ ᱢᱮᱛᱟ ᱠᱚ ᱨᱮᱦᱚᱸ ᱚᱱᱟ ᱠᱟᱛᱷᱟ ᱜᱮᱠᱚ ᱢᱟᱱᱟᱣ ᱵᱟᱛᱟᱣᱟ᱾ ᱠᱟᱨᱚᱱ ᱨᱚᱲ ᱫᱟᱲᱮᱭᱟᱱ ᱦᱚᱲ ᱛᱚ ᱡᱚᱛᱚ ᱛᱚ ᱵᱟᱠᱚ ᱥᱚᱢᱟᱱᱟ᱾ ᱥᱚᱢᱟᱱᱟ ᱠᱚ? ᱵᱟᱠᱚ ᱥᱚᱢᱟᱱᱟ᱾ ᱴᱷᱤᱠ᱾ ᱡᱟᱦᱟᱸᱭ ᱦᱚᱲᱮ ᱨᱚᱲ ᱫᱟᱲᱮᱭᱟᱜᱼᱟᱭ, ᱟᱫᱚ ᱩᱱᱤ ᱛᱟᱭᱚᱢ ᱨᱮᱜᱮ ᱠᱚ ᱫᱟᱹᱲ ᱵᱟᱲᱟᱭᱟᱠᱚ᱾ ᱛᱚ ᱵᱟᱝᱢᱟ ᱱᱩᱭ ᱫᱚ ᱠᱚᱞ ᱨᱮᱜᱮ ᱨᱚᱲᱟᱭ, ᱦᱮᱸ, ᱨᱟᱥᱛᱟ ᱞᱟᱹᱜᱤᱫ ᱮ ᱨᱚᱲᱟᱭ, ᱟᱞᱮᱭᱟᱜ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱚᱱᱟ ᱠᱚᱭ ᱨᱚᱲ ᱟᱞᱮᱭᱟ, ᱟᱞᱮ ᱜᱚᱲᱚ ᱟᱞᱮᱭᱟ, ᱛᱟᱦᱞᱮ ᱩᱱᱤ ᱛᱟᱭᱚᱢ ᱨᱮᱠᱚ ᱫᱟᱹᱲᱟ᱾ ᱟᱫᱚ ᱵᱟᱹᱲᱤᱡ ᱠᱟᱛᱷᱟᱭ ᱨᱚᱲᱮᱫ ᱨᱮᱦᱚᱸ ᱩᱱᱤ ᱛᱟᱭᱚᱢ ᱨᱮᱠᱚ ᱫᱟᱹᱲ ᱵᱟᱲᱟᱭᱟ᱾ ᱠᱤᱱᱛᱩ ᱟᱵᱚ ᱥᱚᱢᱟᱡᱽ ᱨᱮ, ᱟᱵᱚ ᱥᱚᱢᱟᱡᱽ ᱨᱮᱱ ᱦᱚᱲ ᱜᱮ ᱟᱵᱚ ᱵᱟᱵᱚᱱ ᱢᱤᱫᱚᱜ ᱠᱟᱱᱟ᱾ ᱠᱤᱱᱛᱩ ᱱᱩᱠᱩ ᱡᱟᱦᱟᱸᱭ ᱠᱚ ᱥᱚᱢᱟᱡᱽ, ᱡᱮᱢᱚᱱ ᱦᱤᱱᱫᱩ ᱥᱚᱢᱟᱡᱽ, ᱢᱩᱥᱞᱟᱹ ᱥᱚᱢᱟᱡᱽ, ᱛᱚ ᱩᱱᱠᱩ ᱡᱚᱠᱷᱚᱱ ᱠᱚ ᱞᱟᱹᱭᱫᱟ ᱵᱷᱟᱭ ᱵᱷᱟᱭ, ᱦᱮᱸ, ᱟᱠᱚ ᱫᱚᱠᱚ ᱵᱷᱟᱭ ᱵᱷᱟᱭ ᱠᱟᱱᱟ, ᱠᱤᱱᱛᱩ ᱟᱠᱚᱣᱟᱜ ᱫᱤᱠ ᱫᱚ ᱠᱤᱱᱛᱩ ᱵᱟᱨ ᱨᱚᱠᱚᱢᱟ᱾ ᱫᱷᱚᱨᱚᱢ ᱟᱫᱷᱟᱨ ᱫᱤᱠ ᱡᱩᱫᱤᱢ ᱧᱮᱞᱟ ᱵᱟᱨ, ᱚᱞ ᱦᱚᱸ ᱱᱩᱭ ᱡᱩᱫᱤ ᱡᱚᱡᱚᱢ ᱥᱮᱫ ᱠᱷᱚᱱᱮ ᱚᱞ ᱤᱫᱤ ᱠᱷᱟᱱ, ᱱᱩᱭ ᱞᱮᱸᱜᱟ ᱥᱮᱫ ᱠᱷᱚᱱᱮ ᱚᱞ ᱟᱹᱜᱩᱭᱟ, ᱦᱮᱸ ᱥᱮ? ᱴᱷᱤᱠ᱾ ᱠᱤᱱᱛᱩ ᱱᱩᱠᱤᱱᱟᱜ ᱫᱚ ᱠᱤᱱᱛᱩ ᱱᱚᱰᱮ ᱫᱚᱠᱤᱱ ᱞᱟᱹᱭ ᱦᱚᱪᱚᱭᱮᱫᱟ ᱟᱵᱚ ᱛᱟᱞᱟ ᱨᱮᱫᱚ ᱦᱤᱱᱫᱩ ᱫᱚ ᱵᱷᱟᱭ ᱵᱷᱟᱭ, ᱠᱤᱱᱛᱩ ᱟᱹᱫᱤᱵᱟᱹᱥᱤ ᱛᱟᱦᱞᱮ ᱟᱹᱫᱤᱵᱟᱹᱥᱤᱭᱟᱜ ᱦᱚᱨ ᱰᱟᱦᱟᱨ ᱫᱚ ᱪᱮᱫ ᱠᱟᱱᱟ? ᱠᱤᱱᱛᱩ ᱟᱵᱚ ᱟᱹᱫᱤᱵᱟᱹᱥᱤ ᱠᱚᱜᱮ ᱛᱚ ᱵᱟᱵᱚᱱ ᱴᱷᱤᱠᱚᱜ ᱠᱟᱱᱟ, ᱟᱵᱚ ᱥᱟᱱᱛᱟᱞ ᱠᱚᱜᱮ ᱵᱟᱵᱚᱱ ᱴᱷᱤᱠᱚᱜ ᱠᱟᱱᱟ᱾ ᱟᱵᱚ ᱢᱤᱫᱴᱟᱝ ᱦᱚᱲ ᱡᱟᱦᱟᱸᱭ ᱯᱚᱱᱰᱤᱛᱟᱭ ᱦᱚᱲ, ᱩᱱᱤ ᱦᱚᱲ ᱵᱟᱝ, ᱱᱩᱭ ᱫᱚ ᱟᱹᱰᱤ ᱴᱮᱞᱮᱱᱴᱮᱰ ᱦᱚᱲ ᱠᱟᱱᱟᱭ, ᱟᱹᱰᱤ ᱚᱵᱷᱤᱜᱽᱜᱚ ᱢᱮᱱᱟᱜ ᱛᱟᱭᱟ, ᱩᱱᱤ ᱜᱚᱲᱚ ᱫᱚᱨᱠᱟᱨ ᱠᱟᱱ ᱛᱟᱭᱟ᱾ ᱦᱚᱸ, ᱚᱱᱟ ᱟᱵᱚ ᱩᱭᱦᱟᱹᱨ ᱵᱷᱟᱵᱽᱱᱟ ᱜᱮ ᱵᱟᱹᱱᱩᱜ ᱛᱟᱵᱚᱱᱟ᱾ ᱤᱧ ᱩᱱᱤ ᱥᱚᱢᱟᱱ ᱴᱮᱞᱮᱱᱴ ᱵᱟᱹᱱᱩᱜ ᱛᱤᱧᱟᱹ, ᱚᱞᱚᱜ ᱯᱟᱲᱦᱟᱣ ᱫᱟᱲᱮ ᱵᱟᱹᱱᱩᱜ ᱛᱤᱧᱟᱹ, ᱟᱨ ᱩᱱᱤ ᱤᱧᱤᱧ ᱵᱤᱨᱩᱫᱷ ᱵᱟᱲᱟᱭᱟ, ᱟᱨ ᱚᱱᱟ ᱡᱟᱭᱜᱟ ᱤᱧ ᱵᱟᱹᱧ ᱥᱮᱱ ᱫᱟᱲᱮᱭᱟᱜᱼᱟ᱾ ᱟᱢ ᱪᱤᱠᱟᱹᱛᱮᱢ ᱪᱤᱠᱟᱹᱭᱟ? ᱚᱦᱚᱢ ᱪᱤᱠᱟᱹ ᱫᱟᱲᱮ ᱠᱮᱭᱟ᱾ ᱮᱴᱟᱜ ᱥᱚᱢᱟᱡᱽ ᱨᱮᱱ ᱦᱚᱲ, ᱟᱵᱚ ᱵᱷᱟᱨᱚᱛ ᱵᱚᱨᱥᱚ ᱨᱮᱫᱚ ᱵᱤᱵᱷᱤᱱᱱᱚ ᱥᱚᱢᱟᱡᱽ ᱨᱮᱱ ᱦᱚᱲ ᱢᱮᱱᱟᱜ ᱟᱠᱟᱫ ᱵᱚᱱᱟ᱾ ᱟᱵᱚ ᱟᱹᱫᱤᱵᱟᱹᱥᱤ ᱠᱚᱜᱮ 700 ᱠᱷᱚᱱ ᱵᱟᱹᱲᱛᱤ ᱢᱮᱱᱟᱜ ᱵᱚᱱᱟ᱾ ᱟᱨᱦᱚᱸ ᱱᱚᱝᱠᱟᱱ ᱜᱮ ᱵᱷᱟᱨᱚᱛ ᱵᱚᱨᱥᱚ ᱨᱮ ᱜᱟᱫᱟ ᱡᱟᱹᱛ ᱢᱮᱱᱟᱜ ᱵᱚᱱᱟ᱾ ᱛᱟᱦᱞᱮ ᱱᱩᱱᱟᱹᱜ ᱡᱟᱹᱛ ᱛᱟᱞᱟᱨᱮ ᱛᱟᱦᱞᱮ ᱟᱵᱚ ᱜᱮ ᱡᱩᱫᱤ ᱵᱚᱱ ᱦᱟᱯᱟᱴᱤᱧᱚᱜᱼᱟ ᱥᱮ ᱦᱟᱱᱟ ᱱᱚᱣᱟ ᱵᱚᱱ ᱵᱷᱮᱵᱮᱜᱮᱛᱚᱜᱼᱟ, ᱛᱟᱦᱞᱮ ᱟᱵᱚ ᱥᱚᱢᱟᱡᱽ ᱵᱚᱱ ᱞᱟᱦᱟᱭᱟ ᱪᱤᱠᱟᱹᱛᱮ? ᱟᱪᱪᱷᱟ, ᱴᱷᱤᱠ ᱜᱮᱭᱟ ᱜᱚᱢᱠᱮ, ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱥᱮᱴᱮᱨ ᱠᱟᱛᱮ ᱟᱹᱰᱤ ᱜᱩᱱ ᱢᱟᱱᱟ ᱥᱟᱨᱦᱟᱣ ᱟᱨ ᱡᱚᱦᱟᱨ᱾ ᱢᱟ ᱮᱱᱠᱷᱟᱱ ᱫᱚᱥᱟᱨ ᱠᱟᱨᱛᱮ᱾ ᱤᱧ ᱯᱟᱦᱴᱟ ᱥᱮᱫ ᱠᱷᱚᱱ᱾